ᱠᱟᱴᱟᱵᱚᱱᱤ ᱟᱛᱳ ᱨᱮ ᱡᱟᱢᱥᱮᱫᱽᱯᱩᱨ ᱯᱷᱚᱨᱮᱥᱴ ᱰᱤᱵᱷᱤᱡᱚᱱ ᱛᱮᱭᱟᱨ ᱞᱮᱫᱟ ᱠᱚ ᱵᱤᱨ ᱵᱟᱧᱪᱟᱣ ᱥᱟᱶᱛᱮ ᱵᱤᱨ ᱡᱤᱭᱟᱹᱞᱤ ᱵᱟᱧᱪᱟᱣ ᱠᱟᱹᱢᱤᱦᱚᱨᱟ᱾ ᱟᱨ ᱱᱚᱣᱟ ᱠᱟᱹᱢᱤᱦᱚᱨᱟ ᱫᱚ ᱦᱚᱞᱟ ᱛᱟᱨᱟᱥᱤᱧ ᱚᱠᱛᱮ ᱥᱟᱯᱲᱟᱣ ᱞᱮᱱ ᱛᱟᱦᱮᱸ ᱠᱟᱱᱟ᱾ ᱵᱤᱨ ᱫᱟᱨᱮ ᱢᱮᱱᱫᱚ ᱛᱚᱯᱚᱞ ᱠᱟᱹᱢᱤᱦᱚᱨᱟ ᱨᱮ ᱫᱟᱨᱮ ᱨᱮ ᱥᱩᱛᱟᱹᱢ ᱛᱚᱞ ᱟᱹᱪᱩᱨ ᱠᱮᱫᱟᱭ᱾ ᱱᱚᱣᱟ ᱥᱩᱛᱟᱹᱢ ᱫᱚᱭ ᱛᱚᱞ ᱟᱹᱪᱩᱨ ᱠᱮᱫᱟ ᱵᱟᱦᱲᱟᱜᱚᱲᱟ MLA Samir Kumar ᱢᱟᱦᱟᱱᱛᱤ᱾ ᱪᱟᱹᱠᱩᱞᱤᱭᱟᱹ ᱵᱞᱚᱠ ᱥᱟᱱᱟᱢ ᱟᱹᱛᱩ ᱨᱮ ᱢᱮᱱᱟᱜ ᱵᱤᱨ ᱫᱟᱨᱮ ᱠᱚ ᱱᱟᱯᱟᱭ ᱥᱟᱺᱦᱤᱡ ᱛᱮ ᱛᱟᱦᱮᱱ ᱢᱟ, ᱚᱱᱟ ᱵᱟᱠᱷᱨᱟ ᱛᱮ ᱥᱟᱱᱟᱢ ᱦᱚᱲ ᱠᱚ ᱥᱟᱸᱫᱮᱥ ᱠᱚ ᱪᱟᱞᱟᱫ ᱠᱚᱣᱟ᱾ ᱥᱮᱴᱮᱨ ᱨᱮᱠᱚ ᱛᱟᱦᱮᱸ ᱠᱟᱱᱟ ᱵᱟᱦᱲᱟᱜᱚᱲᱟ MLA Samir Kumar ᱢᱟᱦᱟᱱᱛᱤ, ᱡᱟᱢᱥᱮᱫᱽᱯᱩᱨ ᱨᱮ DFO ᱢᱚᱢᱛᱟ ᱯᱨᱤᱭᱚᱫᱚᱨᱥᱤᱱᱤ ᱥᱟᱶᱛᱮ ᱪᱟᱹᱠᱩᱞᱤᱭᱟᱹ ᱨᱮᱱᱟᱜ ᱫᱤᱜᱽᱵᱤᱡᱚᱭ ᱥᱤᱝ ᱟᱨ ᱢᱩᱠᱷᱤᱭᱟ ᱢᱚᱧᱡᱩᱞᱟ ᱦᱟᱸᱥᱫᱟ ᱟᱨ ᱡᱤᱞᱟ ᱯᱟᱨᱥᱮᱛ ᱫᱷᱚᱨᱤᱛᱨᱤ ᱢᱟᱦᱟᱛᱚ ᱮᱢᱟᱱ ᱠᱚ ᱥᱚᱦᱚᱨ ᱥᱮᱴᱮᱨ ᱠᱟᱛᱮ ᱦᱚᱞᱟᱱᱟᱜ ᱠᱟᱹᱢᱤᱦᱚᱨᱟ ᱠᱚ ᱥᱟᱹᱠᱷᱤ ᱥᱚᱵᱷᱟ ᱠᱮᱫᱟ᱾